ᱡᱚᱦᱟᱨ ᱜᱮ᱾ ᱱᱟᱣᱟ ᱪᱟᱸᱫᱳ ᱠᱟᱱᱟ, ᱚᱠᱴᱳᱵᱚᱨ ᱪᱟᱸᱫᱳ᱾ ᱱᱚᱣᱟ ᱚᱠᱴᱳᱵᱚᱨ ᱪᱟᱸᱫᱳ ᱨᱮᱱᱟᱜ ᱱᱟᱣᱟ ᱱᱤᱭᱚᱢ, ᱯᱮᱭᱟ ᱱᱟᱣᱟ ᱨᱩᱞᱥ ᱵᱷᱟᱨᱚᱛ ᱥᱚᱨᱠᱟᱨ ᱫᱟᱨᱟᱛᱮ ᱮᱢ ᱟᱠᱟᱱᱟ᱾ ᱛᱚ ᱚᱱᱟ ᱨᱩᱞ ᱪᱮᱫ ᱠᱟᱱᱟ, ᱚᱱᱟ ᱨᱩᱞᱥ ᱥᱮ ᱚᱱᱟ ᱱᱤᱭᱚᱢ ᱠᱚ ᱪᱮᱫ ᱠᱟᱱᱟ, ᱚᱱᱟ ᱯᱮᱭᱟ ᱱᱤᱭᱚᱢ ᱵᱟᱰᱟᱭ ᱡᱚᱝ ᱞᱟᱹᱜᱤᱫ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱯᱷᱟᱥᱴ ᱴᱟᱭᱤᱢ ᱯᱮ ᱦᱤᱡᱩᱜ ᱠᱟᱱ ᱠᱷᱟᱡ, ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱠᱟᱛᱮ ᱚᱞ ᱚᱯᱥᱚᱱ ᱨᱮ ᱠᱞᱤᱠ ᱛᱟᱵᱚᱱ ᱯᱮ᱾ ᱛᱚᱵᱮ ᱫᱮᱞᱟ ᱚᱠᱴᱳᱵᱚᱨ ᱪᱟᱸᱫᱳ ᱨᱮᱱᱟᱜ ᱯᱮᱭᱟ ᱱᱤᱭᱚᱢ ᱠᱚ ᱵᱟᱰᱟᱭ ᱡᱚᱝ ᱯᱮ᱾ ᱛᱚᱵᱮ ᱚᱱᱟ ᱠᱚ ᱯᱮᱭᱟ ᱱᱤᱭᱚᱢ ᱨᱮ ᱯᱷᱟᱥᱴ ᱨᱮᱱᱟᱜ ᱫᱚ ᱦᱩᱭᱩᱜ ᱠᱟᱱᱟ, ᱡᱩᱫᱤ ᱡᱟᱦᱟᱸᱭ ᱠᱚᱣᱟᱜ ᱟᱫᱷᱟᱨ ᱠᱟᱨᱰ ᱟᱨ ᱯᱮᱱ ᱠᱟᱨᱰ ᱢᱮᱱᱟᱜ ᱠᱷᱟᱡ, ᱛᱚ ᱟᱫᱷᱟᱨ ᱠᱟᱨᱰ ᱥᱟᱶ ᱯᱮᱱ ᱠᱟᱨᱰ ᱞᱤᱝᱠ ᱡᱟᱹᱨᱩᱲᱟ᱾ ᱪᱮᱫ ᱞᱮᱠᱟᱛᱮ ᱞᱤᱝᱠ ᱡᱟᱹᱨᱩᱲᱟ, ᱚᱱᱟ ᱞᱟᱹᱜᱤᱫ ᱛᱮ ᱤᱧ ᱱᱮᱠᱥᱴ ᱵᱷᱤᱰᱤᱭᱳ ᱚᱠᱟᱴᱟᱜ ᱤᱧ ᱵᱮᱱᱟᱣ, ᱚᱱᱟ ᱵᱷᱤᱰᱤᱭᱳ ᱨᱮ ᱤᱧ ᱞᱟᱹᱭ ᱟᱸᱡᱚᱢ ᱟᱵᱚᱱᱟ ᱡᱮ ᱯᱮᱱ ᱠᱟᱨᱰ ᱟᱨ ᱟᱫᱷᱟᱨ ᱠᱟᱨᱰ ᱪᱮᱫ ᱞᱮᱠᱟᱛᱮ ᱵᱚᱱ ᱞᱤᱝᱠᱟ᱾ ᱟᱨ ᱡᱚᱠᱷᱚᱱ ᱯᱮᱱ ᱠᱟᱨᱰ ᱟᱨ ᱟᱫᱷᱟᱨ ᱠᱟᱨᱰ ᱵᱟᱵᱚᱱ ᱞᱤᱝᱠ ᱞᱮᱠᱷᱟᱡ, ᱯᱮᱱ ᱠᱟᱨᱰ ᱦᱚᱸ ᱟᱨ ᱟᱫᱷᱟᱨ ᱠᱟᱨᱰ ᱦᱚᱸ ᱟᱡ ᱟᱡᱛᱮ ᱨᱤᱡᱮᱠᱴᱚᱜ ᱨᱮᱱᱟᱜ ᱪᱟᱱᱥ ᱛᱟᱦᱮᱱᱟ, ᱢᱟᱱᱮ ᱨᱤᱡᱮᱠᱴᱚᱜᱼᱟ, ᱟᱡ ᱟᱡᱛᱮ ᱨᱤᱡᱮᱠᱴᱚᱜᱼᱟ᱾ ᱡᱩᱫᱤ ᱡᱟᱦᱟᱸᱭ ᱠᱚᱣᱟᱜ ᱟᱫᱷᱟᱨ ᱠᱟᱨᱰ ᱵᱟᱹᱱᱩᱜ ᱠᱷᱟᱡ, ᱵᱮᱱᱟᱣ ᱛᱟᱵᱚᱱ ᱯᱮ, ᱯᱮᱱ ᱠᱟᱨᱰ ᱵᱟᱹᱱᱩᱜ ᱠᱷᱟᱡ, ᱵᱮᱱᱟᱣ ᱛᱟᱵᱚᱱ ᱯᱮ, ᱟᱨ ᱯᱮᱱ ᱠᱟᱨᱰ ᱥᱟᱶ ᱟᱫᱷᱟᱨ ᱠᱟᱨᱰ ᱞᱤᱝᱠ ᱛᱟᱵᱚᱱ ᱯᱮ᱾ ᱯᱮᱱ ᱠᱟᱨᱰ ᱥᱟᱶ ᱟᱫᱷᱟᱨ ᱠᱟᱨᱰ ᱪᱮᱫ ᱞᱮᱠᱟᱛᱮ ᱞᱤᱝᱠ ᱦᱩᱭᱩᱜᱼᱟ, ᱱᱚᱣᱟ ᱠᱷᱚᱱᱟᱜ ᱱᱮᱠᱥᱴ ᱵᱷᱤᱰᱤᱭᱳ ᱧᱮᱞ ᱯᱮ, ᱚᱱᱟ ᱵᱷᱤᱰᱤᱭᱳ ᱨᱮ ᱤᱧᱤᱧ ᱞᱟᱹᱭ ᱟᱸᱡᱚᱢ ᱟᱵᱚᱱᱟ᱾ ᱢᱮᱱᱠᱷᱟᱱ ᱚᱠᱚᱭ ᱠᱚᱣᱟᱜ ᱟᱫᱷᱟᱨ ᱠᱟᱨᱰ, ᱯᱮᱱ ᱠᱟᱨᱰ ᱢᱮᱱᱟᱜᱼᱟ, ᱛᱚ ᱯᱮᱱ ᱠᱟᱨᱰ ᱥᱟᱶ ᱟᱫᱷᱟᱨ ᱠᱟᱨᱰ ᱞᱤᱝᱠ ᱨᱮᱱᱟᱜ ᱞᱟᱥᱴ ᱰᱮᱴ ᱫᱚ ᱦᱩᱭᱩᱜ ᱠᱟᱱᱟ ᱰᱤᱥᱮᱢᱵᱚᱨ ᱨᱮᱱᱟᱜ 31 ᱛᱟᱹᱨᱤᱠᱷ, 2019 ᱰᱤᱥᱮᱢᱵᱚᱨ 31᱾ ᱛᱚ ᱚᱱᱟ ᱫᱚ ᱛᱟᱦᱮᱸ ᱠᱟᱱᱟ ᱯᱟᱹᱦᱤᱞᱟᱜ ᱱᱤᱭᱚᱢ᱾ ᱛᱚ ᱫᱚᱥᱟᱨᱟᱜ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱯᱮᱱᱥᱚᱱᱟᱨᱥ ᱠᱚ, ᱡᱩᱫᱤ ᱢᱤᱫᱴᱮᱡ ᱜᱷᱟᱨᱚᱸᱡᱽ ᱨᱮ ᱡᱟᱦᱟᱸᱭ ᱢᱤᱫ ᱦᱚᱲᱮ ᱪᱟᱹᱠᱨᱤ ᱠᱟᱱᱟ, ᱛᱚ ᱛᱤᱱᱟᱹᱜ ᱜᱟᱱ ᱪᱚᱝ ᱩᱱᱤᱭᱟᱜ ᱢᱤᱫᱴᱮᱱ ᱥᱮᱞᱟᱨᱤ ᱛᱟᱦᱮᱱ ᱛᱟᱭᱟ, ᱟᱨ ᱡᱚᱠᱷᱚᱱ ᱩᱱᱤ ᱪᱟᱹᱠᱨᱤ ᱣᱟᱞᱟ ᱦᱚᱲ ᱫᱚ ᱟᱡ ᱮ ᱜᱚᱡ ᱞᱮᱱ ᱠᱷᱟᱡ, ᱛᱚ ᱟᱠᱚ ᱜᱷᱟᱨᱚᱸᱡᱽ ᱨᱮᱱ ᱯᱮᱱᱥᱚᱱ ᱠᱚ ᱧᱟᱢᱟ᱾ ᱛᱚ ᱞᱟᱦᱟ ᱫᱚᱠᱚ ᱧᱟᱢᱮᱫ ᱠᱟᱱ ᱛᱟᱦᱮᱱᱟ, ᱟᱭᱟᱜ ᱛᱤᱱᱟᱹᱜ ᱥᱮᱞᱟᱨᱤ ᱛᱟᱦᱮᱸ ᱠᱟᱱᱟ, ᱚᱱᱟ ᱠᱷᱚᱱᱟᱜ 50% ᱠᱚ ᱧᱟᱢᱮᱫ ᱠᱟᱱ ᱛᱟᱦᱮᱱᱟ᱾ ᱢᱮᱱᱠᱷᱟᱱ ᱱᱤᱛᱚᱜ ᱫᱚ 50% ᱫᱚ ᱵᱟᱝ, ᱢᱤᱫᱴᱮᱡ ᱜᱚᱵᱷᱢᱮᱱᱴ ᱪᱟᱹᱠᱨᱤ ᱣᱟᱞᱟ ᱦᱚᱲ ᱡᱩᱫᱤ ᱟᱡ ᱜᱚᱡ ᱠᱟᱛᱮ ᱨᱮᱦᱚᱸ ᱟᱠᱚ ᱜᱷᱟᱨᱚᱸᱡᱽ ᱨᱮᱱ ᱯᱮᱱᱥᱚᱱ ᱠᱚ ᱧᱟᱢ ᱠᱷᱟᱡ, 50% ᱫᱚ ᱵᱟᱝ, ᱞᱟᱦᱟ ᱚᱠᱟ ᱥᱮᱞᱟᱨᱤ ᱛᱟᱦᱮᱸ ᱠᱟᱱ ᱛᱟᱭ, ᱚᱱᱟ ᱨᱮᱱᱟᱜ 65% ᱠᱚ ᱧᱟᱢᱟ᱾ ᱞᱟᱦᱟ ᱫᱚ 50% ᱛᱟᱦᱮᱸ ᱠᱟᱱᱟ, ᱱᱤᱛᱚᱜ ᱫᱚ 65% ᱠᱚ ᱧᱟᱢᱟ᱾ ᱱᱚᱣᱟ ᱫᱚ ᱚᱠᱴᱳᱵᱚᱨ ᱨᱮᱱᱟᱜ ᱱᱟᱣᱟ ᱱᱤᱭᱚᱢ ᱠᱟᱱᱟ, ᱥᱮ ᱱᱤᱭᱚᱢ ᱵᱟᱝ ᱠᱟᱛᱮ ᱨᱮᱦᱚᱸ ᱠᱷᱚᱵᱚᱨ ᱦᱚᱨᱚ ᱜᱟᱱᱚᱜᱚᱜᱼᱟ᱾ ᱚᱠᱴᱳᱵᱚᱨ ᱨᱮᱱᱟᱜ ᱱᱟᱣᱟ ᱠᱷᱚᱵᱚᱨ ᱠᱟᱱᱟ᱾ ᱛᱚᱵᱮ ᱱᱤᱛᱚᱜ ᱢᱩᱪᱟᱹᱫ ᱨᱮᱱᱟᱜ ᱱᱤᱭᱚᱢ ᱥᱮ ᱢᱩᱪᱟᱹᱫ ᱨᱮᱱᱟᱜ ᱠᱷᱚᱵᱚᱨ ᱫᱚ ᱱᱚᱣᱟ ᱠᱟᱱ ᱜᱮᱭᱟ ᱡᱮ ᱱᱚᱣᱟ ᱚᱠᱴᱳᱵᱚᱨ ᱠᱷᱚᱱᱟᱜ ᱱᱤᱛᱚᱜ ᱛᱤᱱᱟᱹᱜ ᱰᱨᱟᱭᱵᱷᱤᱝ ᱞᱟᱭᱥᱮᱱᱥ ᱟᱨ ᱜᱟᱹᱰᱤ ᱨᱮᱱᱟᱜ ᱟᱨᱥᱤ ᱠᱚ, ᱨᱮᱡᱤᱥᱴᱨᱮᱥᱚᱱ ᱠᱟᱨᱰ, ᱰᱨᱟᱭᱵᱷᱤᱝ ᱞᱟᱭᱥᱮᱱᱥ ᱟᱨ ᱨᱮᱡᱤᱥᱴᱨᱮᱥᱚᱱ ᱠᱟᱨᱰ ᱛᱟᱦᱮᱱᱟ, ᱛᱚ ᱱᱚᱣᱟ ᱟᱨᱥᱤ ᱟᱨ ᱰᱨᱟᱭᱵᱷᱤᱝ ᱞᱟᱭᱥᱮᱱᱥ ᱫᱚ ᱚᱞ ᱤᱱᱰᱤᱭᱟ ᱨᱮᱱᱟᱜ ᱡᱚᱛᱚ ᱦᱚᱲᱟᱜ ᱰᱨᱟᱭᱵᱷᱤᱝ ᱞᱟᱭᱥᱮᱱᱥ ᱥᱮᱢ ᱰᱤᱡᱟᱭᱤᱱ ᱨᱮᱱᱟᱜ ᱦᱩᱭᱩᱜ ᱡᱟᱹᱨᱩᱲᱟ᱾ ᱢᱟᱱᱮ ᱱᱤᱛᱚᱜ ᱥᱮᱢ ᱰᱤᱡᱟᱭᱤᱱ ᱠᱚ ᱵᱮᱱᱟᱣᱟ᱾ ᱡᱮᱞᱮᱠᱟ ᱚᱠᱴᱳᱵᱚᱨ ᱠᱷᱚᱱᱟᱜ ᱞᱟᱦᱟ ᱫᱚ ᱡᱟᱦᱟᱸᱭ ᱟᱨᱥᱤ ᱠᱚᱠᱚ ᱵᱮᱱᱟᱣ ᱞᱮᱫᱟ, ᱨᱮᱡᱤᱥᱴᱨᱮᱥᱚᱱ ᱠᱟᱨᱰ, ᱞᱟᱭᱥᱮᱱᱥ ᱠᱚ ᱵᱮᱱᱟᱣ ᱞᱮᱫᱟ, ᱡᱚᱛᱚ ᱥᱴᱮᱴ ᱨᱮᱱᱟᱜ ᱰᱤᱡᱟᱭᱤᱱ ᱫᱚ ᱡᱩᱫᱟᱹ ᱡᱩᱫᱟᱹ ᱛᱟᱦᱮᱸ ᱠᱟᱱᱟ᱾ ᱟᱥᱟᱢ ᱨᱮᱱᱟᱜ ᱡᱩᱫᱟᱹ, ᱳᱭᱮᱥᱴ ᱵᱮᱝᱜᱚᱞ, ᱛᱨᱤᱯᱩᱨᱟ, ᱤᱭᱩᱯᱤ, ᱮᱢᱯᱤ, ᱡᱚᱛᱚ ᱥᱴᱮᱴ ᱨᱮᱱᱟᱜ ᱡᱩᱫᱟᱹ ᱡᱩᱫᱟᱹ ᱰᱤᱡᱟᱭᱤᱱ ᱛᱟᱦᱮᱸ ᱠᱟᱱᱟ᱾ ᱢᱮᱱᱠᱷᱟᱱ ᱱᱤᱛ ᱚᱠᱴᱳᱵᱚᱨ ᱠᱷᱚᱱ ᱱᱤᱛᱚᱜ ᱛᱤᱱᱟᱹᱜ ᱟᱨᱥᱤ ᱟᱨ ᱰᱨᱟᱭᱵᱷᱤᱝ ᱞᱟᱭᱥᱮᱱᱥ ᱠᱚ ᱵᱮᱱᱟᱣᱟ, ᱡᱚᱛᱚ ᱥᱴᱮᱴ ᱨᱮᱱᱟᱜ ᱰᱤᱡᱟᱭᱤᱱ ᱫᱚ ᱮᱠᱮ ᱜᱮ ᱛᱟᱦᱮᱱᱟ, ᱥᱮᱢ ᱜᱮ ᱛᱟᱦᱮᱱᱟ᱾ ᱟᱨ ᱱᱤᱛᱟᱜ ᱟᱨᱥᱤ ᱟᱨ ᱞᱟᱭᱥᱮᱱᱥ ᱨᱮᱫᱚ ᱠᱤᱭᱩᱟᱨ ᱠᱳᱰ ᱠᱚ ᱫᱚᱦᱚᱭᱟ᱾ ᱟᱯᱮ ᱯᱮ ᱵᱟᱰᱟᱭ ᱜᱮᱭᱟ ᱯᱟᱥᱮᱡ ᱠᱤᱭᱩᱟᱨ ᱠᱳᱰ ᱪᱮᱫ ᱠᱟᱱᱟ᱾ ᱠᱤᱭᱩᱟᱨ ᱠᱳᱰ ᱫᱚ ᱦᱩᱭᱱᱟ ᱡᱮ ᱥᱟᱯᱳᱡᱽ ᱚᱱᱟ ᱠᱤᱭᱩᱟᱨ ᱠᱳᱰ ᱠᱚ ᱥᱠᱮᱱ ᱞᱮᱠᱷᱟᱡ ᱚᱱᱟ ᱠᱤᱭᱩᱟᱨ ᱠᱳᱰ ᱨᱮᱱᱟᱜ ᱡᱚᱛᱚ ᱰᱤᱴᱮᱞᱥ ᱩᱰᱩᱠ ᱪᱟᱵᱟᱜᱼᱟ᱾ ᱛᱚ ᱵᱩᱡᱷᱟᱹᱣ ᱠᱮᱫᱟ ᱯᱮ ᱯᱟᱥᱮᱡ, ᱞᱟᱥᱴ ᱨᱮᱱᱟᱜ ᱫᱚ ᱛᱟᱦᱮᱸ ᱠᱟᱱᱟ ᱟᱨᱥᱤ ᱟᱨ ᱞᱟᱭᱥᱮᱱᱥ ᱫᱚ ᱡᱚᱛᱚ ᱥᱴᱮᱴ ᱨᱮᱱᱟᱜ ᱥᱮᱢ ᱰᱤᱡᱟᱭᱤᱱ ᱦᱩᱭᱩᱜ ᱡᱟᱹᱨᱩᱲᱟ ᱟᱨ ᱥᱮᱢ ᱰᱤᱡᱟᱭᱤᱱ ᱦᱩᱭᱩᱜᱼᱟ ᱟᱨ ᱡᱚᱛᱚ ᱟᱨᱥᱤ ᱟᱨ ᱡᱚᱛᱚ ᱞᱟᱭᱥᱮᱱᱥ ᱨᱮᱜᱮ ᱠᱤᱭᱩᱟᱨ ᱠᱳᱰ ᱛᱟᱦᱮᱱᱟ᱾ ᱛᱚᱵᱮ ᱵᱩᱡᱷᱟᱹᱣ ᱠᱮᱫᱟ ᱯᱮ ᱯᱟᱥᱮᱡ ᱱᱚᱣᱟ 2019 ᱨᱮᱱᱟᱜ ᱚᱠᱴᱳᱵᱚᱨ ᱪᱟᱸᱫᱳ ᱨᱮᱱᱟᱜ ᱱᱟᱣᱟ ᱪᱟᱸᱫᱳ ᱨᱮᱱᱟᱜ ᱱᱟᱣᱟ ᱱᱤᱭᱚᱢ ᱥᱮ ᱨᱚᱲ ᱜᱟᱱᱚᱜᱚᱜᱼᱟ ᱱᱟᱣᱟ ᱠᱷᱚᱵᱚᱨ ᱞᱮᱠᱟ ᱛᱮᱦᱚᱸ᱾ ᱛᱚᱵᱮ ᱛᱮᱦᱮᱧᱟᱜ ᱵᱷᱤᱰᱤᱭᱳ ᱨᱮᱫᱚ ᱱᱚᱰᱮ ᱜᱮ᱾